ᱡᱟᱦᱟᱸ ᱛᱤᱱᱟᱹᱜ ᱜᱮ ᱫᱚᱨᱥᱚᱠ ᱜᱚᱱ ᱢᱮᱱᱟᱜ ᱯᱮᱭᱟ ᱟᱵᱚ ᱠᱚᱣᱟᱜ ᱩᱯᱨᱩᱢ ᱨᱮ, ᱥᱟᱱᱟᱢ ᱠᱚ ᱟᱹᱞᱤᱧ ᱯᱟᱦᱴᱟ ᱥᱮᱱ ᱠᱷᱚᱱ ᱡᱚᱦᱟᱨ᱾ ᱟᱨ ᱱᱤᱛᱚᱝ ᱫᱚ ᱥᱟᱱᱛᱟᱲ ᱢᱮᱱ ᱟᱨ ᱵᱮᱱ ᱵᱤᱡᱮᱯᱤ ᱵᱮᱱ ᱢᱮᱱ ᱟᱨ ᱡᱮᱮᱢᱮᱢ ᱢᱮᱱ ᱵᱮᱱ, ᱱᱤᱛᱚᱝ ᱫᱚᱠᱚ ᱪᱤᱠᱟᱹᱜ ᱠᱟᱱᱟ ᱡᱮ ᱡᱟᱦᱟᱸᱭ ᱯᱟᱨᱴᱤ ᱥᱮᱱ ᱜᱮ ᱱᱮᱛᱟ ᱠᱚ ᱴᱤᱠᱤᱴ ᱠᱚ ᱧᱟᱢ ᱮᱫᱟ, ᱚᱱᱛᱮ ᱜᱮᱠᱚ ᱪᱮᱧᱡᱚᱜ ᱠᱟᱱᱟ᱾ ᱢᱟᱱᱮ ᱠᱤᱪᱷᱩ ᱜᱟᱱ ᱵᱤᱡᱮᱯᱤ ᱨᱮᱱ ᱱᱮᱛᱟ ᱡᱮᱮᱢᱮᱢ ᱨᱮᱠᱚ ᱪᱟᱞᱟᱣ ᱮᱱᱟ, ᱡᱮᱢᱚᱱ ᱠᱩᱱᱟᱞ ᱥᱟᱲᱟᱝᱜᱤ ᱵᱮᱱ ᱧᱮᱞᱮᱭᱟ, ᱜᱚᱱᱮᱥ ᱢᱟᱦᱟᱞᱤ ᱵᱮᱱ ᱧᱮᱞᱮᱭᱟ᱾ ᱯᱷᱤᱨ ᱱᱚᱛᱮ ᱠᱤᱪᱷᱩ ᱜᱟᱱ ᱵᱤᱡᱮᱯᱤ ᱨᱮᱱ ᱟᱵᱚᱨᱮᱱ ᱢᱟᱱᱮ ᱮᱠᱥ ᱡᱟᱦᱟᱸᱭ ᱥᱤᱮᱢ ᱛᱟᱵᱚᱱ ᱪᱟᱢᱯᱟᱭ ᱥᱚᱨᱮᱱ, ᱩᱱᱤ ᱵᱤᱡᱮᱯᱤ ᱨᱮ ᱪᱟᱞᱟᱣ ᱮᱱᱟᱭ᱾ ᱚᱱᱠᱟᱜᱮ ᱢᱟᱱᱮ ᱦᱟᱱᱛᱮ ᱱᱟᱛᱮ ᱮᱱᱟ ᱠᱚ ᱯᱩᱨᱟᱹ, ᱡᱮ ᱟᱠᱚ ᱱᱚᱣᱟ ᱫᱚ ᱯᱟᱨᱥᱚᱱᱟᱞ ᱟᱠᱚᱣᱟᱜ ᱤᱭᱟᱹ ᱠᱚ ᱧᱮᱞ ᱠᱮᱫᱟ, ᱡᱮ ᱟᱠᱚᱣᱟᱜ ᱯᱷᱟᱭᱫᱟ ᱠᱚ ᱧᱮᱞ ᱠᱮᱫᱟ᱾ ᱫᱚᱞ ᱵᱚᱫᱞᱤ ᱢᱮᱱ ᱦᱩᱭᱱᱟ᱾ ᱦᱮᱸ, ᱫᱚᱞ ᱡᱟᱦᱟᱸ ᱞᱮᱠᱟ ᱱᱚᱭᱟ ᱯᱟᱞ ᱛᱟᱦᱮᱸ ᱠᱟᱱᱟ, ᱜᱚᱱᱮᱥ ᱢᱟᱦᱟᱞᱤ ᱛᱟᱦᱮᱸ ᱠᱟᱱᱟ ᱵᱤᱡᱮᱯᱤ ᱨᱮ, ᱱᱤᱛᱚᱜ ᱩᱱᱤ ᱡᱮᱮᱢᱮᱢ ᱨᱮ ᱦᱮᱡ ᱮᱱᱟ᱾ ᱟᱨ ᱚᱱᱠᱟ ᱜᱮ ᱪᱟᱢᱯᱟᱭ ᱥᱚᱨᱮᱱ ᱛᱟᱦᱮᱸ ᱠᱟᱱᱟ ᱡᱮᱮᱢᱮᱢ ᱨᱮ, ᱩᱱᱤ ᱪᱟᱞᱟᱣ ᱮᱱᱟᱭ ᱵᱤᱡᱮᱯᱤ ᱨᱮ᱾ ᱱᱚᱣᱟ ᱡᱟᱦᱟᱸ ᱫᱚᱞ ᱵᱚᱫᱞᱤ, ᱟᱫᱚ ᱚᱠᱟ ᱞᱮᱠᱟ ᱟᱹᱵᱤᱱ ᱵᱤᱱ ᱧᱮᱞᱮᱫᱼᱟ ᱱᱤᱛ ᱡᱷᱟᱲᱠᱷᱚᱸᱰ ᱨᱮ ᱚᱠᱚᱭ ᱥᱚᱨᱠᱟᱨ ᱧᱮᱞ ᱥᱟᱱᱟᱭᱮᱫ ᱠᱚᱣᱟ ᱚᱱᱠᱟ ᱯᱟᱵᱽᱞᱤᱠ ᱠᱚ, ᱟᱹᱵᱤᱱᱟᱜ ᱢᱚᱛᱟᱢᱚᱛ ᱛᱮ? ᱟᱹᱞᱤᱧ ᱫᱚᱞᱤᱧ ᱢᱮᱱᱟ ᱡᱮ ᱯᱟᱵᱽᱞᱤᱠ ᱫᱚ ᱱᱤᱛᱚᱝ ᱫᱚ ᱧᱮᱞ ᱫᱚ ᱡᱮᱮᱢᱮᱢ ᱜᱮ, ᱵᱟᱴ ᱡᱮᱮᱢᱮᱢ ᱦᱚᱸ ᱟᱵᱚ ᱞᱟᱹᱜᱤᱫ ᱛᱮᱫᱚ ᱵᱟᱭ ᱴᱷᱤᱠᱟ, ᱡᱮᱮᱢᱮᱢ ᱦᱚᱸ ᱟᱵᱚ ᱞᱟᱹᱜᱤᱫ ᱛᱮ ᱵᱟᱭ ᱴᱷᱤᱠᱟ ᱟᱨ ᱵᱤᱡᱮᱯᱤ ᱦᱚᱸ ᱟᱵᱚ ᱞᱟᱹᱜᱤᱫ ᱛᱮᱫᱚ ᱵᱟᱭ ᱴᱷᱤᱠᱟ᱾ ᱪᱮᱫ ᱞᱮᱠᱟ ᱵᱟᱭ ᱴᱷᱤᱠᱟ ᱚᱱᱟ ᱫᱚ ᱦᱟᱸᱜ? ᱡᱮᱮᱢᱮᱢ ᱫᱚ ᱱᱚᱝᱠᱟ ᱦᱩᱭᱩᱜ ᱠᱟᱱᱟ ᱡᱮ ᱡᱮᱮᱢᱮᱢ ᱦᱚᱸ ᱩᱱᱟᱹᱜ ᱫᱤᱱᱮ ᱛᱟᱦᱮᱸᱭᱮᱱᱟ, ᱞᱮᱠᱤᱱ ᱪᱮᱫ ᱮ ᱠᱟᱹᱢᱤ ᱠᱟᱫᱟ ᱵᱟᱭ ᱠᱟᱹᱢᱤ ᱠᱟᱫᱟ ᱚᱱᱟ ᱢᱟ ᱠᱳᱱᱳ ᱴᱷᱤᱠ ᱴᱷᱤᱠᱟᱹᱱᱟ ᱵᱟᱝ ᱵᱩᱡᱩᱜ ᱠᱟᱱᱟ᱾ ᱠᱷᱟᱹᱞᱤ ᱟᱵᱠᱤ ᱵᱟᱨ ᱦᱮᱢᱚᱱᱛ ᱥᱚᱨᱠᱟᱨ, ᱵᱷᱟᱭ ᱦᱮᱢᱚᱱᱛ ᱥᱚᱨᱠᱟᱨ ᱢᱮᱱᱟᱭ, ᱟᱵᱚ ᱫᱚ ᱱᱚᱰᱮ ᱢᱟ ᱱᱤᱛᱤ ᱢᱟ ᱩᱞᱴᱟᱹ ᱯᱟᱲᱟᱜ ᱠᱟᱱ ᱛᱟᱵᱚᱱᱟ, 60-40 ᱠᱷᱚᱱ ᱩᱞᱴᱟᱹᱭᱮᱱᱟ 80-20, 80% ᱵᱟᱦᱨᱮ ᱨᱮᱱ, 20% ᱟᱵᱚ ᱱᱚᱰᱮ ᱨᱮᱱ᱾ ᱛᱚ ᱟᱵᱚᱣᱟᱜ ᱪᱮᱫ ᱯᱷᱟᱭᱫᱟ ᱦᱩᱭᱩᱜ ᱠᱟᱱᱟ? ᱡᱮᱮᱢᱮᱢ ᱜᱚᱨᱢᱮᱱᱴ ᱛᱟᱦᱮᱸ ᱠᱟᱛᱮ ᱜᱮ ᱱᱟ ᱟᱵᱚᱣᱟᱜ ᱱᱚᱰᱮᱱᱟᱜ ᱩᱫᱽᱫᱳᱜᱽ ᱱᱤᱛᱤ ᱪᱟᱞᱟᱜ ᱠᱟᱱᱟ, ᱱᱟ ᱟᱵᱚᱣᱟᱜ ᱱᱤᱭᱳᱡᱚᱱ ᱱᱤᱛᱤ ᱪᱟᱞᱟᱜ ᱠᱟᱱᱟ, ᱱᱟ ᱥᱛᱷᱟᱱᱤᱭᱚ ᱱᱤᱛᱤ ᱪᱟᱞᱟᱜ ᱠᱟᱱᱟ, ᱱᱟ ᱯᱟᱸᱪᱣᱤ ᱚᱱᱩᱥᱩᱪᱤ ᱡᱟᱦᱟᱸ ᱟᱵᱚᱣᱟᱜ ᱱᱤᱭᱚᱢ ᱛᱟᱵᱚᱱ, ᱚᱱᱟ ᱦᱚᱸ ᱯᱟᱸᱪᱣᱤ ᱚᱱᱩᱥᱩᱪᱤ ᱥᱚᱥᱚᱠᱛᱤᱠᱚᱨᱚᱱ ᱵᱟᱝ ᱦᱩᱭᱩᱜ ᱠᱟᱱᱟ᱾ ᱯᱟᱸᱪᱣᱤ ᱚᱱᱩᱥᱩᱪᱤ ᱮᱨᱤᱭᱟ ᱨᱮ ᱡᱩᱫᱤ ᱥᱚᱥᱚᱠᱛᱤᱠᱚᱨᱚᱱ ᱦᱩᱭ ᱠᱚᱜ ᱠᱮᱭᱟ, ᱛᱮᱦᱮᱧ ᱟᱰᱟᱱᱤ ᱯᱟᱣᱟᱨ ᱯᱞᱟᱱᱴ ᱵᱟᱭ ᱫᱩᱲᱩᱵ ᱫᱟᱲᱮᱭᱟᱜ ᱠᱮᱭᱟ᱾ ᱞᱮᱠᱤᱱ ᱟᱵᱮᱱ ᱧᱮᱞ ᱵᱮᱱ, ᱟᱵᱚᱣᱟᱜ ᱡᱮᱮᱢᱮᱢ ᱜᱚᱨᱢᱮᱱᱴ ᱨᱮ ᱟᱰᱟᱱᱤ ᱯᱟᱣᱟᱨ ᱯᱞᱟᱱᱴ ᱫᱩᱲᱩᱵ ᱱᱟ ᱥᱮ? ᱟᱨ ᱚᱱᱟ ᱯᱚᱨᱮ ᱢᱟ ᱡᱟᱦᱟᱸ ᱛᱤᱱᱟᱹᱜ ᱢᱟᱨᱟᱝ ᱢᱟᱨᱟᱝ ᱮᱠᱡᱟᱢ ᱠᱚ, ᱡᱮᱢᱚᱱ ᱟᱵᱮᱱᱟᱜ ᱦᱩᱭᱱᱟ ᱡᱮᱮᱥᱮᱥᱥᱤ, ᱡᱮᱯᱤᱮᱥᱥᱤ, ᱚᱱᱟ ᱠᱚᱨᱮᱱᱟᱜ ᱡᱚᱛᱚ ᱨᱮ ᱯᱮᱯᱟᱨ ᱞᱤᱠ ᱦᱩᱭᱩᱜ ᱠᱟᱱᱟ᱾ ᱟᱨ ᱡᱩᱫᱤ ᱦᱚᱸ ᱡᱮᱮᱥᱮᱥᱥᱤ ᱮᱥᱮᱪᱳ ᱨᱮᱱᱟᱜ, ᱥᱤᱮᱪᱳ, ᱥᱚᱨᱤ, ᱥᱤᱮᱪᱳ ᱨᱮᱱᱟᱜ ᱡᱟᱦᱟᱸ ᱮᱠᱡᱟᱢ ᱦᱩᱭᱱᱟ, ᱚᱱᱟ ᱢᱟ ᱨᱟᱡᱚᱥᱛᱷᱟᱱ ᱠᱷᱚᱱ ᱜᱮ 150 ᱴᱤ ᱠᱚ ᱯᱮᱨᱮᱡ ᱮᱱᱟ᱾ ᱟᱨ ᱵᱟᱹᱠᱤ ᱟᱫᱟᱨ ᱥᱴᱮᱴ ᱠᱷᱚᱱ ᱠᱚᱢ ᱥᱮ ᱠᱚᱢ ᱢᱟᱱᱮ ᱤᱭᱩᱯᱤ, ᱮᱢᱯᱤ ᱠᱚᱨᱮᱱ ᱢᱟ ᱢᱮᱱᱟᱜ ᱠᱚᱜᱮᱭᱟ᱾ ᱮᱠᱷᱮᱱ ᱡᱩᱫᱤ ᱨᱟᱡᱚᱥᱛᱷᱟᱱ ᱨᱮᱱ ᱜᱮ 150, 350, 400 ᱥᱤᱴ ᱨᱮ, ᱮᱱᱠᱷᱟᱱ ᱫᱚ ᱪᱮᱫ ᱵᱚᱱ ᱪᱤᱠᱟᱹᱭᱟ ᱟᱵᱚ ᱫᱚ? ᱟᱪᱪᱷᱟ, ᱱᱚᱣᱟ ᱩᱫᱽᱫᱳᱜᱽ ᱡᱟᱦᱟᱸ ᱵᱤᱱ ᱞᱟᱹᱭ ᱠᱮᱫ, ᱩᱫᱽᱫᱳᱜᱽ ᱱᱤᱛᱤ ᱞᱟᱹᱜᱩ ᱞᱮᱱᱠᱷᱟᱱ ᱪᱮᱫ ᱯᱷᱟᱭᱫᱟ ᱢᱮᱱᱟᱜᱼᱟ? ᱩᱫᱽᱫᱳᱜᱽ ᱱᱤᱛᱤ ᱞᱟᱹᱜᱩ ᱞᱮᱱᱠᱷᱟᱱ ᱱᱤᱭᱟᱹ ᱦᱩᱭᱩᱜᱼᱟ, ᱟᱵᱚ ᱞᱳᱠᱮᱞ ᱨᱮᱱ ᱦᱚᱲ ᱡᱟᱦᱟᱸᱭ ᱰᱤᱯᱞᱳᱢᱟ ᱵᱤᱴᱮᱠ ᱠᱟᱛᱮ ᱠᱚ ᱫᱩᱲᱩᱵ ᱟᱠᱟᱱᱟ, ᱡᱟᱦᱟᱸᱭ ᱯᱷᱤᱨ ᱞᱮᱵᱟᱨ ᱠᱚ, ᱩᱱᱠᱩ ᱠᱟᱹᱢᱤ ᱠᱚ ᱧᱟᱢᱟ᱾ ᱡᱮᱢᱚᱱ 75% ᱟᱨᱟᱠᱥᱚᱱ ᱡᱮᱢᱚᱱ ᱛᱟᱢᱤᱞᱱᱟᱰᱩ ᱨᱮᱠᱚ ᱮᱢ ᱟᱠᱟᱫ ᱠᱚᱣᱟ᱾ ᱦᱮᱸ, ᱯᱟᱞᱟᱭᱚᱱ ᱠᱚ ᱡᱟᱦᱟᱸ ᱠᱚ ᱪᱟᱞᱟᱜ ᱠᱟᱱᱟ᱾ ᱦᱮᱸ, ᱵᱟᱦᱨᱮ ᱠᱟᱹᱢᱤ ᱠᱚ ᱪᱟᱞᱟᱜ ᱠᱟᱱᱟ, ᱩᱱᱠᱩ ᱥᱚᱦᱤ ᱨᱮᱴ ᱛᱮ ᱱᱚᱰᱮ ᱥᱚᱦᱤ ᱠᱟᱹᱢᱤ ᱠᱚ ᱧᱟᱢ ᱠᱮᱭᱟ, ᱫᱤᱠᱠᱟᱛ ᱵᱟᱝ ᱦᱩᱭ ᱠᱚᱜ ᱠᱮᱭᱟ, ᱚᱲᱟᱜ ᱨᱮ ᱨᱳᱡᱽᱜᱟᱨ ᱠᱚ ᱧᱟᱢ ᱠᱮᱭᱟ, ᱯᱞᱟᱥ ᱚᱱᱟ ᱜᱚᱨᱢᱮᱱᱴ ᱡᱚᱵ ᱨᱮᱱᱟᱜ ᱩᱱᱟᱹᱜ ᱵᱟᱝ ᱠᱚ ᱰᱤᱢᱟᱱᱰ ᱠᱮᱭᱟ, ᱵᱮᱨᱳᱡᱽᱜᱟᱨᱤ ᱩᱱᱟᱹᱜ ᱵᱟᱝ ᱵᱟᱲᱦᱟᱣ ᱠᱚᱜ ᱠᱮᱭᱟ᱾ ᱱᱚᱰᱮ ᱪᱤᱠᱟᱹᱜ ᱠᱟᱱᱟ ᱥᱮ, ᱵᱮᱨᱳᱡᱽᱜᱟᱨᱤ ᱠᱷᱟᱹᱛᱤᱨ ᱮᱴᱟᱜ ᱫᱤᱥᱚᱢ ᱠᱚ ᱪᱟᱞᱟᱜ ᱠᱟᱱᱟ, ᱵᱟᱦᱨᱮ ᱠᱚ ᱪᱟᱞᱟᱜ ᱠᱟᱱᱟ᱾ ᱱᱚᱰᱮ ᱡᱩᱫᱤ ᱚᱲᱟᱜ ᱥᱩᱨ ᱨᱮᱜᱮ ᱨᱳᱡᱽᱜᱟᱨᱮ ᱧᱟᱢᱟ, ᱩᱱᱤ ᱛᱷᱚᱲᱮ ᱵᱟᱦᱨᱮ ᱪᱟᱞᱟᱜᱼᱟ, ᱩᱱᱤ ᱵᱟᱦᱨᱮ ᱵᱟᱭ ᱪᱟᱞᱟᱜᱼᱟ᱾ ᱮᱱᱠᱷᱟᱱ ᱫᱚ ᱱᱚᱰᱮ ᱢᱤᱫᱴᱤᱡ ᱪᱤᱠᱟᱹᱜᱼᱟ ᱥᱮ, ᱡᱮ ᱡᱩᱫᱤ ᱚᱱᱟ ᱩᱫᱽᱫᱳᱜᱽ ᱱᱤᱛᱤ ᱞᱟᱹᱜᱩᱜ ᱛᱟᱵᱚᱱᱟ, ᱩᱫᱽᱫᱳᱜᱽ ᱱᱤᱛᱤ ᱨᱮ ᱱᱤᱭᱟᱹ ᱞᱟᱹᱜᱩᱜ ᱛᱟᱵᱚᱱᱟ, ᱵᱷᱟᱹᱭ, आपको जिस जगह में आप कंपनी खोलिएगा, उस जगह में कम से कम 10 किलोमीटर के रेडियस में स्थानीय लोगों को सबसे पहले उसकी स्थानीयता होगा, उसी के आधार पर उसका सबसे पहले उसको जॉब मिलेगा। उसके बाद जो बाकी 25% बचता है, उससे आप बाहर में लाइए, या फिर वो पहले उन लोगों को भरपाई कीजिए, उन लोगों को लीजिए पहले। अगर आपके पास जितना परसेंट भी बचे, उसके बाद आप बाहर से लीजिए, कोई दिक्कत नहीं है। ᱟᱵᱚᱣᱟᱜ ᱥᱟᱱᱛᱟᱲ ᱢᱟᱱᱮ ᱥᱚᱨᱠᱟᱨ ᱛᱟᱦᱮᱸ ᱠᱟᱛᱮᱫ ᱜᱮ ᱪᱮᱫ ᱯᱷᱟᱭᱫᱟ ᱦᱩᱭᱩᱜ ᱠᱟᱱᱟ? ᱟᱵᱚᱣᱟᱜ ᱦᱚᱸ ᱯᱷᱟᱭᱫᱟ ᱵᱟᱝ ᱦᱩᱭᱩᱜ ᱠᱟᱱᱟ᱾ ᱡᱚᱞᱦᱟ ᱠᱚ ᱨᱟᱡᱽ ᱫᱟ, ᱦᱟᱱᱟ ᱫᱩᱢᱠᱟ ᱥᱮᱱ, ᱫᱩᱢᱠᱟᱹ ᱨᱮᱠᱚ ᱨᱟᱡᱽ ᱫᱟ, ᱪᱮᱫ ᱡᱟᱢᱛᱟᱲᱟ ᱨᱮᱠᱚ ᱨᱟᱡᱽ ᱫᱟ᱾ ᱪᱮᱫ ᱪᱟᱞᱟᱜ ᱠᱟᱱᱟ? ᱡᱩᱫᱤ ᱚᱱᱮ ᱦᱮᱢᱚᱱᱛ ᱥᱚᱨᱮᱱ ᱨᱮᱱ ᱦᱤᱞᱤ, ᱡᱟᱦᱟᱸᱭ ᱥᱤᱛᱟ ᱥᱚᱨᱮᱱᱮ ᱮᱜᱮᱨᱮ ᱠᱟᱱᱟ ᱡᱮ ᱨᱤᱡᱮᱠᱴᱮᱰ ᱢᱟᱞ ᱠᱟᱱᱟᱭ, ᱚᱱᱟᱨᱮ ᱡᱩᱫᱤ ᱩᱱᱠᱩ ᱪᱮᱫ ᱦᱚᱸ ᱮᱠᱥᱮᱱ ᱵᱟᱝ ᱠᱚ ᱦᱟᱛᱟᱣ ᱫᱟᱲᱮᱭᱟᱜ ᱠᱟᱱᱟ, ᱛᱟᱦᱚᱞᱮ ᱚᱱᱟᱨᱮ ᱟᱵᱮᱱ ᱪᱮᱫ ᱵᱮᱱ ᱢᱮᱱ ᱫᱟᱲᱮᱭᱟᱜᱼᱟ? ᱛᱟᱦᱚᱞᱮ ᱟᱵᱚᱣᱟᱜ ᱡᱩᱫᱤ ᱟᱢ ᱡᱚᱱᱛᱟ ᱦᱟᱜ ᱡᱟᱦᱟᱸ ᱫᱩᱨᱜᱷᱚᱴᱚᱱᱟ ᱦᱩᱭᱩᱜᱼᱟ, ᱛᱟᱦᱚᱞᱮ ᱚᱱᱟᱨᱮ ᱮᱠᱥᱮᱱ ᱠᱚ ᱦᱟᱛᱟᱣ ᱛᱮ ᱵᱟᱝ ᱠᱚ ᱦᱟᱛᱟᱣᱟ? ᱟᱨᱦᱚᱸ ᱪᱟᱞᱟᱣᱮᱱ ᱠᱤᱪᱷᱩ ᱫᱤᱱ ᱢᱟᱲᱟᱝ JKM college ᱨᱮ ᱥᱟᱭᱮᱫ ᱯᱟᱹᱠᱩᱲ ᱨᱮ ᱡᱟᱦᱟᱸ ᱜᱷᱚᱴᱚᱱᱟ ᱜᱷᱚᱴᱟᱣᱱᱟ, ᱡᱮ ᱱᱟᱭᱤᱴ ᱨᱮ ᱥᱴᱩᱰᱮᱱᱴ ᱠᱚ ᱦᱮᱡ ᱠᱟᱛᱮ ᱠᱚ ᱫᱟᱞ ᱠᱮᱫ ᱠᱚᱣᱟ, ᱚᱱᱟ ᱤᱫᱤ ᱠᱟᱛᱮ ᱦᱚᱸ ᱪᱮᱫ ᱦᱚᱸ ᱯᱨᱚᱛᱤᱠᱨᱤᱭᱟ ᱦᱮᱢᱚᱱᱛ ᱥᱚᱨᱮᱱᱟᱜ ᱵᱟᱝ ᱛᱟᱦᱮᱸ ᱠᱟᱱᱟ᱾ ᱛᱚ ᱚᱱᱟ ᱫᱚ ᱪᱮᱫ ᱦᱩᱭᱩᱜ ᱠᱟᱱᱟ ᱡᱮ ᱟᱵᱚᱣᱟᱜ ᱥᱟᱱᱛᱟᱲ ᱜᱚᱨᱢᱮᱱᱴ ᱛᱟᱦᱮᱸ ᱠᱟᱛᱮ ᱜᱮ ᱪᱮᱫ ᱯᱷᱟᱭᱫᱟ ᱦᱩᱭᱩᱜ ᱠᱟᱱᱟ? ᱟᱵᱚᱣᱟᱜ ᱫᱚ ᱪᱮᱫ ᱦᱚᱸ ᱯᱷᱟᱭᱫᱟ ᱫᱚ ᱵᱟᱹᱱᱩᱜᱼᱟ᱾ ᱟᱹᱞᱤᱧ ᱯᱟᱨᱥᱚᱱᱟᱞ ᱡᱟᱦᱟᱸ ᱞᱤᱧ ᱢᱮᱱᱫᱟ, ᱟᱹᱞᱤᱧᱟᱜ ᱯᱟᱨᱥᱚᱱᱟᱞ ᱡᱟᱦᱟᱸ ᱯᱟᱨᱥᱚᱱᱟᱞ ᱵᱷᱤᱭᱩ ᱛᱮ ᱟᱫᱷᱟᱨ ᱛᱮ ᱪᱮᱫ ᱦᱚᱸ ᱢᱟᱱᱮ ᱯᱷᱟᱭᱫᱟ ᱫᱚ ᱵᱟᱹᱱᱩᱜᱼᱟ᱾ ᱵᱟᱴ ᱵᱤᱡᱮᱯᱤ ᱠᱷᱚᱱ ᱫᱚ, ᱤᱱ ᱠᱚᱢᱯᱮᱨᱤᱡᱚᱱ ᱵᱤᱡᱮᱯᱤ ᱠᱷᱚᱱ ᱫᱚᱭ ᱵᱷᱟᱜᱤᱭᱟ ᱡᱮ ᱚᱱᱠᱟᱱᱟᱜ ᱠᱟᱹᱢᱤ ᱢᱮᱱᱟᱜ ᱟᱠᱟᱫ ᱛᱮ ᱱᱤᱛ ᱱᱚᱜᱼᱚᱭ ᱡᱮ 5 ᱥᱟᱞ ᱡᱟᱦᱟᱸ ᱞᱮᱠᱟᱭ ᱛᱟᱦᱮᱸ ᱞᱮᱱᱟᱭ ᱥᱮ ᱚᱱᱠᱟ ᱜᱮ ᱡᱤᱛᱟᱹᱣ ᱦᱮᱡ ᱟᱠᱟᱱᱟᱭ, ᱪᱮᱫ ᱚᱱᱠᱟᱱᱟᱜ ᱱᱚᱰᱮ ᱡᱷᱟᱲᱠᱷᱚᱸᱰ ᱨᱮ ᱚᱱᱠᱟᱱᱟᱜ ᱵᱟᱝ ᱞᱟᱹᱜᱩ ᱠᱟᱱᱛᱮ ᱱᱤᱛ ᱚᱱᱠᱟᱱᱟᱜ ᱮᱯᱥᱮᱴ ᱵᱟᱭ ᱦᱟᱛᱟᱣᱮᱫᱼᱟ ᱥᱮ ᱚᱱᱠᱟᱱᱟᱜ ᱩᱱᱤ ᱢᱟᱲᱟᱝ ᱥᱮᱱᱟᱜ ᱠᱟᱛᱷᱟ ᱵᱟᱭ ᱨᱚᱲᱮᱫᱼᱟ ᱟᱹᱫᱤᱵᱟᱹᱥᱤ ᱠᱚ ᱞᱟᱹᱜᱤᱫ? ᱟᱨᱮ, ᱱᱚᱰᱮ ᱫᱚ ᱢᱮᱱ ᱡᱤᱱᱤᱥ ᱟᱵᱚᱣᱟᱜ ᱢᱟ ᱢᱮᱱ, ᱟᱵᱚᱣᱟᱜ ᱡᱟᱦᱟᱸ ᱟᱥᱚᱞ ᱪᱟᱹᱦᱩ ᱚᱱᱟ ᱜᱮᱛᱚ ᱵᱟᱹᱱᱩᱜ ᱛᱟᱵᱚᱱᱟ᱾ ᱥᱛᱷᱟᱱᱤᱭᱚ ᱱᱤᱛᱤ, ᱩᱫᱽᱫᱳᱜᱽ ᱱᱤᱛᱤ, ᱱᱤᱭᱳᱡᱚᱱ ᱱᱤᱛᱤ᱾ ᱟᱵᱮᱱ ᱵᱮᱱ ᱧᱮᱞᱟ ᱡᱮ ᱨᱟᱡᱚᱥᱛᱷᱟᱱ ᱨᱮ ᱡᱩᱫᱤ ᱯᱷᱚᱨᱢ ᱚᱰᱚᱠᱚᱜᱼᱟ ᱥᱴᱮᱴ PCS ᱨᱮᱱᱟᱜ, ᱛᱚ ᱵᱟᱝᱠᱷᱟᱱ WBCS, ᱡᱟᱦᱟᱸ ᱳᱭᱮᱥᱴ ᱵᱮᱝᱜᱚᱞ WBCS ᱠᱚ ᱢᱮᱛᱟᱜ ᱠᱟᱱᱟ, ᱳᱭᱮᱥᱴ ᱵᱮᱝᱜᱚᱞ ᱥᱤᱵᱤᱞ ᱥᱟᱨᱵᱷᱤᱥ, ᱚᱸᱰᱮ ᱠᱚ ᱥᱚᱡᱷᱮ ᱠᱚ ᱚᱞᱟ ᱡᱮ ᱟᱯᱠᱟ ᱤᱭᱮ ᱳᱭᱮᱥᱴ ᱵᱟᱝᱜᱟᱞ ᱠᱟ ᱱᱟᱜᱚᱨᱤᱠ ᱦᱳᱱᱟ ᱪᱟᱦᱤᱭᱮ᱾ ᱥᱮ ᱡᱩᱫᱤ ᱩᱲᱤᱥᱥᱟ ᱨᱮᱱ ᱜᱮ ᱚᱸᱰᱮ OCS ᱚᱰᱚᱠᱚᱜ ᱠᱷᱟᱱ ᱚᱸᱰᱮ ᱠᱚ ᱚᱞᱟ ᱡᱮ ᱩᱲᱤᱥᱥᱟ ᱠᱟ ᱱᱟᱜᱚᱨᱤᱠ ᱦᱳᱱᱟ ᱪᱟᱦᱤᱭᱮ, ᱥᱮ ᱟᱢᱟᱜ ᱤᱱᱴᱟᱨᱵᱷᱤᱭᱩ ᱩᱲᱤᱭᱟ ᱛᱮ ᱦᱩᱭᱩᱜᱼᱟ᱾ ᱟᱵᱚ ᱱᱚᱰᱮ ᱫᱚ ᱚᱱᱟ ᱡᱟᱭᱜᱟ ᱨᱮ ᱪᱮᱫ ᱚᱞ ᱛᱟᱦᱮᱱᱟ? ᱡᱷᱟᱲᱠᱷᱚᱸᱰ ᱨᱮᱱᱟᱜ ᱯᱷᱨᱚᱢ ᱨᱮ, JPSC ᱨᱮᱫᱚ ᱥᱚᱡᱷᱮ ᱚᱞ ᱵᱚᱱ ᱛᱟᱦᱮᱱᱟ ᱡᱮ ᱵᱷᱟᱨᱚᱛ ᱠᱟ ᱱᱟᱜᱚᱨᱤᱠ ᱦᱳᱱᱟ ᱪᱟᱦᱤᱭᱮ᱾ ᱢᱟᱱᱮ ᱡᱷᱟᱲᱠᱷᱚᱸᱰ ᱫᱚ ᱵᱟᱵᱟᱣᱟᱜ ᱰᱷᱟᱵᱟ ᱠᱟᱱᱟ, ᱦᱤᱡᱩᱜ ᱢᱮ ᱵᱮᱴᱟ, ᱡᱟᱦᱟᱸᱭ ᱜᱮ ᱦᱮᱡ ᱠᱟᱛᱮ ᱱᱚᱰᱮ ᱦᱮᱡ ᱠᱟᱛᱮᱢ ᱱᱚᱠᱨᱤ ᱫᱟᱲᱮᱭᱟᱜᱼᱟ, ᱚᱱᱠᱟ ᱜᱮ ᱦᱩᱭᱩᱜ ᱠᱟᱱᱟ ᱥᱮ? ᱮᱱᱠᱷᱟᱱ ᱱᱚᱰᱮ ᱦᱟᱸᱜ ᱢᱟᱱᱮ ᱱᱤᱛᱤ ᱞᱟᱹᱜᱩ ᱵᱟᱹᱱᱩᱜᱼᱟ᱾ ᱱᱚᱰᱮ ᱫᱚ ᱱᱤᱛᱤ ᱞᱟᱹᱜᱩ ᱵᱟᱹᱱᱩᱜᱼᱟ᱾ ᱡᱚᱛᱚ ᱠᱷᱚᱱ ᱢᱟᱲᱟᱝ ᱥᱛᱷᱟᱱᱤᱭᱚ ᱱᱤᱛᱤ ᱫᱚᱨᱠᱟᱨ, ᱩᱫᱽᱫᱳᱜᱽ ᱱᱤᱛᱤ ᱫᱚᱨᱠᱟᱨ, ᱱᱤᱭᱳᱡᱚᱱ ᱱᱤᱛᱤ ᱫᱚᱨᱠᱟᱨ, ᱯᱞᱟᱥ ᱯᱟᱸᱪᱣᱤ ᱚᱱᱩᱥᱩᱪᱤ ᱮᱨᱤᱭᱟ ᱨᱮ ᱥᱚᱥᱚᱠᱛᱤᱠᱚᱨᱚᱱ ᱞᱟᱹᱜᱩᱜ ᱢᱟ, ᱡᱮᱢᱚᱱ ᱡᱟᱦᱟᱸ ᱯᱟᱸᱪᱣᱤ ᱚᱱᱩᱥᱩᱪᱤ ᱨᱮ ᱟᱵᱚᱣᱟᱜ ᱡᱟᱦᱟᱸ ᱥᱟᱝᱵᱤᱫᱷᱟᱱᱤᱠ ᱦᱚᱠ ᱮᱢ ᱢᱮᱱᱟᱜᱼᱟ, ᱚᱱᱟ ᱡᱮᱢᱚᱱ ᱥᱚᱥᱚᱠᱛᱤ ᱛᱮ ᱞᱟᱹᱜᱩᱜ ᱢᱟ ᱯᱩᱨᱟᱹ ᱥᱚᱠᱛᱚ, ᱟᱹᱰᱤ ᱥᱚᱠᱛᱚ ᱛᱮ, ᱡᱮᱢᱚᱱ ᱪᱮᱫ ᱦᱚᱸ ᱚᱠᱚᱭ ᱦᱚᱸ ᱵᱟᱝᱠᱚ ᱪᱤᱠᱟᱹ ᱫᱟᱲᱮᱭᱟᱜᱼᱟ᱾ ᱛᱟᱦᱚᱞᱮ ᱮᱱᱠᱷᱟᱱ ᱦᱟᱸᱜ ᱱᱤᱛ ᱚᱠᱚᱭ ᱥᱚᱨᱠᱟᱨ ᱧᱮᱞ ᱥᱟᱱᱟᱭᱮᱫ, BJP ᱥᱚᱨᱠᱟᱨ ᱥᱮ ᱱᱚᱣᱟ JMM Congress ᱥᱚᱨᱠᱟᱨ ᱜᱮ ᱦᱟᱸᱜ ᱧᱮᱞ ᱥᱟᱱᱟᱭᱮᱫ? ᱧᱮᱞ ᱥᱟᱱᱟ ᱫᱚ ᱟᱹᱞᱤᱧᱟᱜ ᱩᱫᱽᱫᱮᱥᱥᱚ ᱫᱚ BJP ᱠᱷᱚᱱ ᱫᱚ ᱡᱟᱦᱟᱸ ᱞᱮᱠᱟ ᱦᱚᱞᱳ ᱢᱟᱱᱮ JMM ᱥᱚᱨᱠᱟᱨ ᱫᱚ ᱜᱮ ᱵᱷᱟᱹᱜᱤᱭᱟ᱾ ᱪᱮᱫᱟᱜ ᱥᱮ ᱢᱟᱱᱮ ᱱᱤᱭᱟᱹ ᱞᱤᱧ ᱫᱷᱤᱢᱤ ᱜᱚᱛᱤ ᱛᱮ ᱠᱟᱹᱢᱤ ᱨᱮᱦᱚᱸ ᱢᱟᱱᱮ ᱱᱩᱭ ᱦᱟᱸᱜ ᱱᱟᱯᱟᱭ ᱜᱮ᱾ ᱢᱤᱫ ᱦᱚᱲ ᱫᱚ ᱱᱚᱰᱮ ᱞᱤᱧ ᱰᱤᱯᱷᱟᱭᱤᱱ ᱮᱫ ᱵᱮᱱᱟ, ᱢᱤᱫ ᱦᱚᱲ ᱫᱚ ᱠᱟᱱᱟᱭ ᱟᱭᱟᱝ ᱵᱤᱧ ᱟᱨ ᱢᱤᱫ ᱦᱚᱲ ᱫᱚ ᱠᱟᱱᱟᱭ ᱰᱷᱚᱸᱲ ᱵᱤᱧ᱾ ᱰᱷᱚᱸᱲ ᱵᱤᱧ ᱡᱩᱫᱤ ᱜᱮᱨ ᱵᱮᱱᱟ ᱥᱮ, ᱛᱟᱦᱚᱞᱮ ᱮᱱᱠᱷᱟᱱ ᱫᱚ ᱟᱵᱮᱱ ᱫᱚ ᱢᱟᱱᱮ ᱡᱟᱦᱟᱸ ᱞᱮᱠᱟ ᱜᱮᱨ ᱵᱮᱱ ᱨᱮᱦᱚᱸ ᱜᱚᱡ ᱫᱚ ᱵᱟᱵᱮᱱ ᱜᱩᱡᱩᱜᱼᱟ᱾ ᱟᱨ ᱟᱭᱟᱝ ᱵᱤᱧ ᱡᱩᱫᱤ ᱜᱮᱨ ᱵᱮᱱᱟ, ᱥᱚᱡᱷᱮ ᱵᱮᱱ ᱜᱚᱡ ᱩᱛᱟᱹᱨᱚᱜᱼᱟ᱾ ᱥᱮᱨᱚᱠᱚᱢ ᱥᱤᱥᱴᱮᱢ᱾ ᱡᱮᱢᱚᱱ BJP last last ᱫᱚᱭ ᱠᱟᱹᱢᱤᱭᱟ, ᱚᱞᱪᱤᱠᱤ ᱤᱫᱤ ᱠᱟᱛᱮ ᱦᱚᱸᱭ ᱠᱟᱹᱢᱤᱭᱟ, ᱵᱟᱴ ᱠᱤᱪᱷᱩ ᱱᱚᱝᱠᱟ ᱱᱤᱭᱚᱢᱮ ᱟᱹᱜᱩᱭᱟ ᱥᱮ, ᱡᱮᱢᱚᱱ UCC, uniform civil code, ᱚᱱᱟᱭ ᱟᱹᱜᱩ ᱞᱮᱠᱷᱟᱱ ᱟᱵᱚᱣᱟᱜ ᱵᱚᱦᱩᱛ ᱫᱤᱠᱠᱟᱛ ᱦᱩᱭᱩᱜ ᱛᱟᱵᱚᱱᱟ᱾ ᱟᱵᱚᱣᱟᱜ ᱡᱟᱦᱟᱸ ᱟᱵᱚᱣᱟᱜ ᱨᱩᱲᱤᱵᱟᱫᱤ ᱯᱨᱚᱛᱷᱟ, ᱚᱱᱟᱜᱮ ᱯᱩᱨᱟᱹ ᱚᱪᱚᱜ ᱩᱛᱟᱹᱨᱚᱜᱼᱟ ᱞᱟᱹᱜᱩ ᱞᱮᱠᱷᱟᱱ ᱫᱚ, ᱵᱚᱦᱩᱛ ᱫᱤᱠᱠᱟᱛ ᱦᱩᱭᱩᱜ ᱛᱟᱵᱚᱱᱟ᱾ ᱟᱨ ᱡᱩᱫᱤ ᱰᱚᱵᱚᱞ ᱤᱧᱡᱤᱱ ᱥᱚᱨᱠᱟᱨ ᱨᱮ ᱚᱱᱟ ᱡᱩᱫᱤ ᱦᱩᱭᱩᱜᱼᱟ, ᱛᱟᱦᱚᱞᱮ ᱟᱵᱚ ᱤᱫᱤ ᱠᱟᱛᱮ ᱵᱚᱦᱩᱛ ᱠᱷᱟᱛᱨᱟ ᱢᱮᱱᱟᱜᱼᱟ᱾ ᱵᱟᱴ ᱱᱤᱛᱚᱝ BJP ᱴᱷᱮᱱ ᱵᱟᱨᱭᱟ ᱜᱮ ᱢᱩᱫᱽᱫᱟ ᱛᱟᱦᱮᱱᱟ, ᱢᱟᱱᱮ ᱯᱮᱭᱟ ᱩᱱᱠᱩᱣᱟᱜ ᱢᱩᱫᱽᱫᱟ ᱛᱟᱦᱮᱱᱟ BJPᱭᱟᱜ᱾ ᱮᱠ ᱛᱚ ᱵᱷᱟᱨᱚᱛ ᱯᱟᱠᱤᱥᱛᱟᱱ, ᱦᱤᱱᱫᱩ ᱢᱩᱥᱞᱤᱢ, ᱯᱞᱟᱥ ᱱᱤᱛᱚᱝ ᱱᱚᱜᱼᱚ ᱱᱟ ᱢᱩᱫᱽᱫᱟ ᱠᱚ ᱨᱟᱠᱟᱵ ᱠᱟᱫᱟ, ᱜᱷᱩᱥᱯᱮᱴᱤᱭᱟ ᱢᱩᱫᱽᱫᱟ᱾ ᱚᱱᱟ ᱵᱟᱫ ᱠᱟᱛᱮ ᱩᱱᱠᱩ ᱫᱚ ᱨᱳᱡᱽᱜᱟᱨ ᱨᱮᱱᱟᱜ ᱠᱟᱛᱷᱟ ᱵᱟᱝ ᱠᱚ ᱢᱮᱱᱟ᱾ ᱨᱳᱡᱽᱜᱟᱨ ᱨᱮᱱᱟᱜ ᱯᱟᱹᱦᱤᱞ 2014 ᱨᱮ ᱢᱳᱫᱤᱭ ᱢᱮᱱ ᱞᱮᱫᱟ, 2 ᱠᱳᱲᱳ ᱨᱳᱡᱽᱜᱟᱨᱤᱧ ᱮᱢᱟ ᱯᱮᱭᱟ ᱦᱟᱨ ᱥᱮᱨᱢᱟ, ᱟᱠᱟᱨ ᱨᱳᱡᱽᱜᱟᱨ ᱪᱟᱞᱟᱣᱱᱟ? ᱨᱳᱡᱽᱜᱟᱨ ᱨᱮᱱᱟᱜ ᱠᱟᱛᱷᱟᱭ ᱢᱮᱱᱮᱫ ᱛᱟᱦᱮᱱᱟ ᱡᱮ 15 ᱞᱟᱠᱷ ᱠᱟᱛᱮ ᱡᱚᱛᱚ ᱦᱚᱲᱟᱜ ᱠᱷᱟᱛᱟ ᱨᱮᱧ ᱮᱢᱟ ᱯᱮᱭᱟ, ᱚᱠᱟᱨᱮ 15 ᱞᱟᱠᱷ ᱠᱟᱛᱮ ᱮᱢᱟ? ᱯᱞᱟᱥ ᱜᱮᱥ ᱨᱮᱱᱟᱜ ᱡᱚᱠᱷᱚᱱ 400 ᱴᱟᱠᱟ ᱫᱟᱢ ᱛᱟᱦᱮᱸ ᱠᱟᱱᱟ, ᱩᱱ ᱡᱚᱠᱷᱚᱱ ᱥᱢᱨᱤᱛᱤ ᱤᱨᱟᱱᱤ ᱚᱱᱟ ᱜᱮᱥ ᱥᱤᱞᱤᱱᱰᱟᱨ ᱟᱛᱮᱫ ᱦᱟᱱᱟ ᱤᱱᱰᱤᱭᱟ ᱜᱮᱴ ᱨᱮ ᱫᱩᱲᱩᱵ ᱠᱚᱜ ᱠᱟᱱ ᱛᱟᱦᱮᱱᱟᱭ᱾ ᱡᱮ ᱱᱩᱱᱟᱹᱜ ᱢᱮᱦᱮᱝᱜᱟ, ᱱᱩᱱᱟᱹᱜ ᱢᱮᱦᱮᱝᱜᱟ᱾ ᱱᱤᱛᱚᱝ 1100 ᱴᱟᱠᱟ ᱨᱮ, 1100 ᱴᱟᱠᱟ ᱛᱮ ᱢᱤᱫᱴᱤᱡ ᱥᱤᱞᱤᱱᱰᱟᱨ ᱠᱚ ᱯᱮᱨᱮᱡ ᱮᱫᱟ, ᱛᱚ ᱱᱤᱛᱚᱝ ᱵᱟᱝᱠᱚ ᱵᱩᱡᱽ ᱫᱟᱲᱮᱭᱟᱜ ᱠᱟᱱᱟ ᱱᱤᱛᱚᱝ ᱢᱮᱦᱮᱝᱜᱟ ᱥᱮ ᱩᱱ ᱡᱚᱠᱷᱚᱱᱟᱜ ᱥᱚᱥᱛᱟ᱾ ᱤᱧ ᱢᱟ ᱢᱳᱫᱤ ᱱᱤᱭᱟᱹ ᱜᱤᱧ ᱨᱤᱠᱩᱭᱮᱥᱴ ᱮᱭᱟ ᱡᱮ ᱵᱷᱟᱹᱭ, ᱟᱞᱮᱭᱟᱜ ᱢᱟᱨᱮ ᱫᱤᱱ ᱟᱞᱮᱭᱟᱜ ᱨᱤᱴᱟᱨᱱ ᱠᱟᱛᱟ ᱞᱮᱢᱮ, ᱟᱞᱮ ᱫᱚ ᱚᱱᱟ ᱨᱮᱜᱮ ᱥᱟᱱᱛᱤ ᱞᱮ ᱛᱟᱦᱮᱸ ᱠᱟᱱᱟ᱾ ᱯᱞᱟᱥ ᱟᱨ ᱢᱤᱫᱴᱤᱡ ᱡᱤᱱᱤᱥ, ᱦᱮᱢᱚᱱᱛ ᱡᱮ ᱩᱱᱟᱹᱜ ᱫᱤᱱ ᱜᱚᱨᱢᱮᱱᱴ ᱮ ᱛᱟᱦᱮᱸ ᱠᱟᱱᱟ, ᱥᱟᱱᱛᱟᱲ ᱞᱟᱹᱜᱤᱫ ᱫᱚ ᱪᱮᱫ ᱦᱚᱸ ᱵᱟᱭ ᱪᱤᱠᱟᱹ ᱠᱟᱫᱟ, ᱥᱚᱡᱷᱮ ᱠᱟᱛᱷᱟ᱾ ᱡᱟᱦᱟᱸ ᱞᱮᱠᱟ ᱜᱮ ᱵᱤᱡᱮᱯᱤ ᱠᱚᱢ ᱥᱮ ᱠᱚᱢ 2019 ᱨᱮ ᱚᱞ ᱪᱤᱠᱤ ᱛᱮ ᱦᱚᱞᱳ ᱜᱚᱴᱟ ᱤᱭᱟᱹ ᱠᱚᱨᱮ ᱵᱮᱱ ᱧᱮᱞᱟ, ᱥᱠᱩᱞ ᱠᱚᱨᱮ ᱥᱮ ᱟᱵᱮᱱᱟᱜ ᱤᱭᱟᱹ ᱠᱚᱨᱮ, ᱡᱟᱦᱟᱱᱟᱜ ᱠᱟᱨᱡᱟᱞᱚᱭ ᱠᱚᱨᱮ, ᱩᱱᱤ ᱫᱚ ᱚᱱᱟᱜᱮ ᱨᱚᱜᱷᱩᱵᱚᱨᱟᱜ ᱫᱮᱱ ᱠᱟᱱ ᱛᱟᱭᱟ᱾ ᱚᱱᱟ 2019 ᱨᱮᱱᱟᱜ ᱞᱟᱥᱴ ᱞᱟᱥᱴ ᱨᱮ ᱩᱱᱤ ᱵᱷᱳᱴ ᱧᱟᱢ ᱠᱷᱟᱹᱛᱤᱨ ᱮ ᱚᱞ ᱞᱮᱫᱟ, ᱮᱴᱞᱤᱥᱴ ᱩᱱᱤ ᱩᱱᱟᱹᱜ ᱦᱚᱞᱳ ᱠᱚᱨᱟᱣ ᱠᱮᱫᱟ᱾ ᱞᱮᱠᱤᱱ ᱦᱮᱢᱚᱱᱛ ᱥᱚᱨᱮᱱ ᱢᱟ ᱟᱵᱚ ᱪᱤᱞᱤ ᱦᱚᱸ ᱵᱟᱝ, ᱦᱚᱲ ᱦᱚᱸ ᱵᱟᱭ ᱢᱚᱱᱮᱭᱮᱫ ᱵᱚᱱᱟ, ᱩᱱᱤ ᱢᱟ ᱥᱮᱛᱟᱭ ᱢᱚᱱᱮ ᱵᱚᱱᱟ᱾ ᱡᱮ ᱠᱟᱹᱴᱤᱡ ᱜᱟᱱ ᱡᱚᱢᱟᱜ ᱤᱧ ᱮᱢᱟ ᱠᱚᱣᱟ, ᱱᱩᱠᱩ ᱥᱟᱱᱛᱟᱲ ᱫᱚ ᱤᱧ ᱥᱮᱱ ᱜᱮᱛᱚ ᱠᱚ ᱦᱤᱡᱩᱜᱼᱟ, ᱟᱨ ᱚᱠᱟ ᱥᱮᱱ ᱠᱚ ᱪᱟᱞᱟᱜᱼᱟ? ᱩᱱᱤ ᱵᱷᱮᱞᱩ ᱜᱮ ᱵᱟᱭ ᱵᱷᱮᱞᱩ ᱮᱢᱟ ᱵᱚᱱ ᱠᱟᱱᱟ᱾ ᱚᱱᱟᱛᱮᱧ ᱧᱮᱞ ᱮᱫᱟ, ᱡᱟᱦᱟᱸ ᱛᱤᱱᱟᱹᱜ ᱜᱮ ᱫᱚᱨᱥᱚᱠ ᱜᱚᱱ ᱢᱮᱱᱟᱜ ᱵᱚᱱᱟ, ᱟᱵᱚ ᱴᱨᱟᱭᱟᱵᱚᱱ ᱡᱮ ᱦᱤᱡᱩᱜ ᱵᱟᱨ ᱛᱮ ᱟᱵᱚᱨᱮᱱ ᱱᱤᱡᱮ ᱟᱨ ᱢᱤᱫᱴᱤᱡ ᱥᱟᱱᱛᱟᱲ ᱯᱟᱨᱴᱤ ᱫᱚᱨᱠᱟᱨ, ᱢᱟᱱᱮ ᱥᱟᱱᱛᱟᱲ ᱫᱚ ᱵᱟᱝ, ᱟᱹᱫᱤᱵᱟᱹᱥᱤ ᱯᱟᱨᱴᱤ᱾ ᱱᱚᱝᱠᱟ ᱨᱮ ᱟᱵᱚᱣᱟᱜ ᱟᱹᱫᱤᱵᱟᱹᱥᱤ 28ᱴᱤ ᱨᱤᱡᱟᱨᱵᱷᱮᱥᱚᱱ ᱥᱤᱴ ᱢᱮᱱᱟᱜᱼᱟ, ᱯᱞᱟᱥ ᱯᱟᱸᱪᱴᱤ ᱠᱤ ᱡᱟᱦᱟᱸ, ᱦᱮᱸ, ᱯᱟᱸᱪᱴᱤ ᱥᱮ ᱥᱟᱛᱴᱤ ᱮᱥᱥᱤ ᱠᱚᱣᱟᱜ ᱨᱤᱡᱟᱨᱵᱷᱮᱥᱚᱱ, ᱛᱚ ᱴᱳᱴᱟᱞ ᱢᱟᱱᱮ ᱮᱥᱴᱤ ᱮᱥᱥᱤ ᱢᱤᱞᱟᱹᱣ ᱠᱟᱛᱮ 33ᱴᱤ ᱨᱤᱡᱟᱨᱵᱷᱮᱥᱚᱱ ᱥᱤᱴ ᱢᱮᱱᱟᱜᱼᱟ᱾ ᱟᱫᱚ 33ᱴᱤ ᱡᱩᱫᱤ ᱵᱚᱱ ᱨᱤᱡᱟᱨᱵᱷᱮᱥᱚᱱ ᱨᱮ ᱵᱟᱝ ᱵᱚᱱ ᱟᱹᱜᱩ ᱫᱟᱲᱮᱭᱟᱜᱼᱟ, 33ᱴᱤ ᱥᱤᱴ ᱵᱟᱝ ᱵᱚᱱ ᱡᱤᱛᱟᱹᱣ ᱫᱟᱲᱮᱭᱟᱜᱼᱟ, ᱢᱤᱱᱤᱢᱟᱢ 15-20ᱴᱤ ᱵᱚᱱ ᱡᱤᱛᱟᱹᱣ ᱢᱟ ᱥᱮ ᱯᱨᱚᱛᱷᱚᱢ ᱵᱟᱨ, ᱛᱟᱹᱣ ᱵᱚᱦᱩᱛ ᱵᱚᱱ ᱞᱟᱦᱟ ᱫᱟᱲᱮᱭᱟᱜᱼᱟ᱾ ᱮᱱᱠᱷᱟᱱᱤᱧ ᱟᱥᱟᱜᱼᱟ ᱡᱮ ᱩᱫᱽᱫᱮᱥᱥᱚ ᱢᱮᱱᱟᱜᱼᱟ ᱡᱮ ᱦᱤᱡᱩᱜ ᱵᱟᱨ ᱛᱮ, ᱦᱤᱡᱩᱜ ᱵᱷᱳᱴ ᱛᱮ, ᱤᱞᱮᱠᱥᱚᱱ ᱛᱮ, ᱢᱟᱱᱮ ᱟᱵᱚᱣᱟᱜ ᱤᱭᱟᱹ ᱵᱤᱫᱷᱟᱱ ᱥᱚᱵᱷᱟ ᱤᱞᱮᱠᱥᱚᱱ ᱛᱮ ᱱᱟᱣᱟ ᱢᱤᱫᱴᱤᱡ ᱯᱟᱨᱴᱤ ᱜᱚᱴᱷᱚᱱ ᱩᱪᱤᱛ ᱠᱟᱱᱟ, ᱡᱮᱥᱮ ᱟᱵᱚ ᱦᱚᱸᱵᱚᱱ ᱠᱟᱹᱢᱤ ᱫᱟᱲᱮᱭᱟᱜ ᱢᱟ ᱟᱨ ᱦᱮᱢᱚᱱᱛ ᱥᱚᱨᱮᱱᱟᱜ ᱢᱚᱱᱮ ᱨᱮ ᱵᱚᱛᱚᱨ ᱛᱟᱦᱮᱱ ᱛᱟᱭᱢᱟ ᱡᱮ ᱵᱟᱹᱧ ᱠᱟᱹᱢᱤ ᱞᱮᱠᱷᱟᱱ ᱱᱩᱠᱩ ᱱᱟᱦᱟᱜ ᱤᱧᱟᱹᱜ ᱜᱟᱫᱽᱫᱤ ᱠᱚ ᱪᱷᱟᱲᱟᱣ ᱤᱧᱟ᱾ ᱛᱚ ᱟᱹᱞᱤᱧ ᱞᱤᱧ ᱢᱮᱱᱟ, ᱡᱟᱦᱟᱸ ᱞᱮᱠᱟ ᱡᱮᱮᱢᱮᱢ ᱨᱮᱜᱮ ᱱᱤᱛᱚᱝ ᱟᱵᱚᱣᱟᱜ ᱡᱚᱵ ᱛᱟᱠ ᱛᱷᱟᱨᱰ ᱯᱟᱨᱴᱤ ᱵᱟᱝ ᱵᱮᱱᱟᱜ ᱠᱟᱱᱟ, ᱮᱴᱟᱜ ᱟᱨᱚ ᱯᱟᱨᱴᱤ, ᱛᱟᱵ ᱛᱟᱠ ᱡᱮᱮᱢᱮᱢ ᱜᱮ ᱱᱤᱛᱚᱝ ᱟᱵᱚ ᱵᱷᱳᱴ ᱮᱢᱚᱜ ᱞᱟᱹᱠᱛᱤ ᱠᱟᱱᱟ ᱟᱹᱞᱤᱧᱟᱜ ᱟᱫᱷᱟᱨ ᱛᱮᱫᱚ, ᱟᱹᱞᱤᱧᱟᱜ ᱱᱤᱡᱮᱨᱟᱜ ᱡᱟᱦᱟᱸ᱾ ᱟᱨ ᱢᱤᱫᱴᱤᱡ ᱡᱤᱱᱤᱥ ᱤᱧ ᱢᱮᱱᱫᱟ ᱡᱮ ᱠᱩᱨᱩᱢᱩᱴᱩᱭ ᱛᱟᱵᱚᱱ ᱯᱮ ᱡᱮ ᱦᱤᱡᱩᱜ ᱵᱟᱨ ᱛᱮ, ᱢᱟᱱᱮ ᱦᱤᱡᱩᱜ ᱤᱞᱮᱠᱥᱚᱱ ᱛᱮ ᱢᱤᱫᱴᱤᱡ ᱯᱟᱨᱴᱤ ᱜᱚᱴᱷᱚᱱ ᱨᱮᱱᱟᱜ᱾ ᱢᱟᱱᱮ ᱱᱩᱭᱟᱜ ᱡᱟᱦᱟᱸ ᱞᱮᱠᱟ ᱧᱮᱞ ᱦᱩᱭᱱᱟ, ᱱᱩᱭᱟᱜ ᱫᱟᱨᱟᱭ ᱛᱮ ᱦᱟᱸᱜ ᱵᱟᱝ ᱦᱩᱭᱩᱜᱼᱟ, ᱚᱱᱠᱟ ᱟᱹᱵᱤᱱᱟᱜ ᱥᱚᱢᱵᱷᱚᱵ ᱫᱚᱵᱤᱱ ᱵᱩᱡᱮᱫ? ᱵᱟᱝ, ᱵᱟᱝ, ᱱᱩᱭᱟᱜ ᱫᱟᱨᱟᱭ ᱛᱮᱫᱚ ᱟᱫᱚ ᱵᱟᱝ ᱦᱩᱭᱩᱜᱼᱟ᱾ ᱡᱟᱦᱟᱸᱭ ᱟᱠᱚ ᱚᱲᱟᱜ ᱯᱚᱨᱤᱵᱟᱨ ᱨᱮᱱᱟᱜ ᱤᱡᱽᱡᱚᱛ ᱵᱟᱭ ᱵᱟᱧᱪᱟᱣ ᱫᱟᱲᱮᱭᱟᱜᱼᱟ, ᱵᱷᱟᱞᱮ ᱢᱮᱱᱫᱟᱹᱧ ᱥᱮ ᱥᱤᱛᱟ ᱥᱚᱨᱮᱱᱮ ᱜᱚᱞᱚᱛ ᱠᱟᱫᱟ, ᱞᱮᱠᱤᱱ ᱡᱟᱦᱟᱸ ᱥᱴᱮᱴᱢᱮᱱᱴ ᱟᱡ ᱮ ᱮᱢ ᱠᱟᱫᱟ ᱱᱩᱭ ᱤᱨᱯᱷᱟᱱ ᱟᱱᱥᱟᱨᱤ, ᱚᱱᱟ ᱨᱮᱛᱚ ᱪᱮᱫ ᱠᱚ ᱢᱮᱱᱟ, ᱱᱩᱭ ᱦᱮᱢᱚᱱᱛ ᱥᱚᱨᱮᱱ ᱨᱤᱭᱮᱠᱥᱚᱱ ᱦᱟᱛᱟᱣ ᱩᱪᱤᱛ ᱛᱟᱦᱮᱸ ᱠᱟᱱᱟ ᱡᱮ ᱵᱷᱟᱹᱭ ᱨᱤᱡᱮᱠᱴᱮᱰ ᱢᱟᱞ ᱪᱟᱜ ᱮᱢ ᱢᱮᱛᱟᱭᱟ ᱢᱮᱱᱛᱮ᱾ ᱱᱚᱣᱟ ᱠᱚᱫᱚ ᱩᱪᱤᱛ ᱵᱟᱝ ᱠᱟᱱᱟ ᱥᱮ ᱵᱷᱟᱹᱭ, ᱟᱢ ᱡᱟᱦᱟᱱᱟᱜ ᱜᱮᱢ ᱢᱮᱱᱟ᱾ ᱪᱩᱱᱟᱣ ᱢᱤᱫ ᱫᱚ ᱢᱤᱫᱴᱤᱡ ᱪᱩᱱᱟᱣ ᱛᱟᱞᱟᱨᱮᱢ ᱞᱟᱲᱟᱜ ᱢᱤᱫᱴᱤᱡ ᱟᱞᱟᱜᱽ ᱵᱮᱯᱟᱨ ᱠᱟᱱᱟ᱾ ᱢᱮᱱᱠᱷᱟᱱ ᱯᱟᱨᱥᱚᱱᱟᱞ ᱥᱮ ᱯᱟᱨᱥᱚᱱᱟᱞ ᱫᱚ ᱯᱚᱨᱤᱵᱟᱨ ᱟᱫᱷᱟᱨ ᱛᱮ ᱠᱟᱛᱷᱟ ᱵᱟᱝ ᱨᱟᱠᱟᱵ ᱩᱪᱤᱛ ᱛᱟᱦᱮᱸ ᱠᱟᱱᱟ᱾ ᱤᱧ ᱵᱷᱟᱞᱤᱧ ᱢᱮᱱᱫᱟ ᱩᱱᱤ ᱡᱟᱦᱟᱱᱟᱜ ᱦᱚᱭᱛᱳ ᱠᱟᱨᱚᱱ ᱵᱚᱥᱚᱛ ᱨᱮ ᱢᱟᱱᱮ JMM ᱵᱟᱹᱜᱤ ᱠᱟᱛᱮ BJP ᱨᱮ ᱪᱟᱞᱟᱣ ᱟᱠᱟᱱᱟᱭ᱾ ᱱᱤᱭᱟᱹ ᱯᱟᱨᱴᱤ ᱨᱮᱱᱟᱜ ᱨᱟᱡᱽᱱᱤᱛᱤ ᱚᱱᱟ ᱨᱟᱡᱽᱱᱤᱛᱤ ᱨᱮᱱᱟᱜ ᱵᱮᱯᱟᱨ ᱠᱟᱱᱟ᱾ ᱮᱱᱠᱷᱟᱱ ᱯᱟᱨᱥᱚᱱᱟᱞ ᱨᱤᱞᱮᱥᱚᱱ ᱢᱟ ᱵᱟᱝ ᱪᱟᱵᱟ ᱟᱠᱟᱱᱟ ᱥᱮ᱾ ᱯᱟᱨᱥᱚᱱᱟᱞ ᱨᱤᱞᱮᱥᱚᱱ ᱢᱟ ᱵᱟᱝ ᱪᱟᱵᱟ ᱩᱪᱤᱛ ᱠᱟᱱᱟ᱾ ᱭᱟᱱᱤ ᱡᱩᱫᱤ ᱥᱤᱛᱟ ᱥᱚᱨᱮᱱ ᱱᱟᱝᱜᱟ ᱠᱟᱛᱮ ᱡᱷᱟᱲᱠᱷᱚᱸᱰ ᱨᱮᱠᱚ ᱟᱹᱪᱩᱨᱮᱭᱟ ᱥᱮ, ᱛᱟᱹᱣ ᱢᱟᱱᱮ ᱦᱮᱢᱚᱱᱛ ᱥᱚᱨᱮᱱᱟᱜ ᱪᱮᱫ ᱦᱚᱸ ᱤᱯᱷᱮᱠᱴ ᱵᱟᱝ ᱯᱟᱲᱟᱜᱼᱟ᱾ ᱪᱮᱫᱟᱜ ᱥᱮ ᱟᱡᱨᱮᱱ ᱵᱟᱹᱦᱩ ᱦᱚᱸ ᱵᱟᱝ ᱠᱚ ᱟᱹᱪᱩᱨᱮ ᱠᱟᱱᱟ, ᱟᱭᱟᱜ ᱩᱫᱽᱫᱮᱥᱥᱚ ᱢᱟ ᱱᱤᱭᱟᱹ᱾ ᱞᱮᱠᱤᱱ ᱩᱱᱤ ᱦᱚᱸ ᱟᱵᱚ ᱡᱷᱟᱲᱠᱷᱚᱸᱰ ᱨᱮᱱ ᱜᱮ ᱢᱤᱫᱴᱤᱡ ᱢᱟᱱᱮ ᱟᱭᱳ ᱦᱚᱲ ᱠᱟᱱ ᱜᱮᱭᱟᱭ᱾ ᱩᱱᱤᱭᱟᱜ ᱤᱭᱟᱹ ᱡᱟᱭᱦᱳᱠ, ᱡᱟᱦᱟᱸ ᱯᱟᱨᱴᱤ ᱨᱮᱜᱮ ᱥᱮᱱ ᱡᱟᱦᱟᱸ ᱯᱟᱨᱴᱤ ᱨᱮᱜᱮ ᱪᱟᱞᱟᱣ ᱠᱟᱱᱟᱭ, ᱩᱱᱤᱭᱟᱜ ᱤᱡᱽᱡᱚᱛ ᱢᱟᱱᱮ ᱟᱵᱚᱣᱟᱜ ᱤᱡᱽᱡᱚᱛ᱾ ᱛᱟᱨᱯᱚᱨ ᱛᱮ ᱩᱱᱤ ᱵᱷᱟᱞᱮ ᱵᱷᱳᱴ ᱵᱟᱞᱚᱯᱮ ᱮᱢᱟᱭᱟ, ᱵᱷᱳᱴ ᱫᱚ ᱢᱤᱫᱴᱤᱡ ᱟᱞᱟᱫᱟ ᱵᱮᱯᱟᱨ ᱠᱟᱱᱟ᱾ ᱚᱱᱟ ᱢᱟᱱᱮ ᱟᱯᱮ ᱵᱷᱳᱴ ᱨᱟᱡᱽᱱᱤᱛᱤᱠ ᱥᱟᱭᱤᱰ ᱨᱮ ᱫᱚᱦᱚ ᱠᱟᱛᱮ ᱢᱤᱫᱴᱤᱡ ᱥᱟᱢᱟᱡᱤᱠ ᱛᱟᱹᱨᱤᱠᱟᱛᱮ ᱥᱚᱪᱟᱣ ᱯᱮ, ᱡᱩᱫᱤ ᱤᱧ ᱜᱚᱞᱚᱛ ᱤᱧ ᱢᱮᱱᱮᱫ ᱠᱷᱟᱱ᱾ ᱱᱤᱭᱟᱹ ᱫᱷᱟᱣ ᱡᱟᱦᱟᱸ ᱞᱮᱠᱟ ᱧᱮᱞᱚᱜ ᱠᱟᱱᱟ, ᱟᱹᱰᱤ ᱜᱮ ᱡᱳᱨᱥᱳᱨ ᱡᱟᱦᱟᱸ ᱢᱮᱱᱠᱷᱟᱱ ᱟᱬᱜᱚ ᱨᱟᱠᱟᱵ ᱩᱛᱷᱟᱹᱞ ᱯᱟᱛᱷᱟᱞ ᱥᱮ ᱫᱚᱞ ᱵᱚᱫᱞᱤ ᱡᱟᱦᱟᱸ ᱞᱮᱠᱟ ᱧᱮᱞ ᱦᱩᱭᱱᱟ ᱵᱤᱫᱷᱟᱭᱚᱠ ᱠᱷᱚᱱ, ᱱᱚᱣᱟ ᱥᱟᱹᱨᱟᱹᱭᱠᱮᱞᱟ ᱠᱷᱚᱨᱥᱟᱣᱟ ᱨᱮ ᱵᱤᱫᱷᱟᱭᱚᱠ, ᱱᱚᱝᱠᱟ ᱟᱹᱰᱤ ᱛᱮᱫ ᱜᱮ ᱴᱚᱠᱠᱚᱨ ᱪᱟᱞᱟᱜ ᱠᱟᱱᱟ᱾ ᱛᱚ ᱱᱤᱛᱟᱜ ᱥᱤᱪᱩᱭᱮᱥᱚᱱ ᱨᱮ ᱟᱹᱵᱤᱱᱟᱜ ᱢᱚᱛᱟᱢᱚᱛ ᱛᱮ ᱱᱤᱛ ᱚᱠᱚᱭ ᱡᱤᱛᱟᱹᱣ ᱫᱚᱨᱠᱟᱨᱚᱜ ᱠᱟᱱᱟ ᱱᱤᱭᱟᱹ ᱫᱷᱟᱣ? ᱫᱚᱞᱤᱧ ᱟᱥᱟᱭᱟ ᱡᱮ BJP ᱠᱷᱚᱱ ᱫᱚᱠᱚ ᱵᱷᱟᱜᱤᱜᱼᱟ ᱤᱭᱟᱹ ᱜᱮ, JMM ᱜᱮ᱾ ᱦᱮᱸ, JMM ᱫᱚᱠᱚ ᱢᱮᱱ ᱨᱮᱦᱚᱸ, ᱚᱱᱮᱞᱤᱧ ᱵᱟᱹᱞᱤᱧ ᱢᱮᱱ ᱠᱮᱫᱟ ᱯᱨᱚᱛᱷᱚᱢ ᱨᱮᱜᱮ ᱡᱮ JMM ᱫᱚ ᱰᱷᱚᱸᱲ ᱵᱤᱧ ᱠᱟᱱᱟᱭ, ᱜᱮᱨ ᱵᱮᱱ ᱨᱮᱦᱚᱸ ᱟᱵᱮᱱ ᱫᱚ ᱩᱱᱟᱹᱜ ᱪᱟᱬᱮ ᱫᱚ ᱵᱟᱝ ᱵᱮᱱ ᱜᱩᱡᱩᱜᱼᱟ, ᱞᱮᱠᱤᱱ ᱟᱭᱟᱝ ᱵᱤᱧ ᱡᱩᱫᱤ ᱜᱮᱨ ᱵᱮᱱᱟ ᱵᱟᱹᱵᱩ, ᱟᱨ ᱨᱮᱦᱟᱭ ᱵᱟᱹᱱᱩᱜᱼᱟ᱾ ᱛᱚ ᱟᱵᱮᱱ ᱡᱟᱦᱟᱸ ᱛᱤᱱᱟᱹᱜ ᱞᱮᱠᱟᱭ ᱮᱢᱟ ᱵᱮᱱᱟ, ᱩᱱᱠᱩ ᱫᱚ ᱥᱮ ᱱᱚᱝᱠᱟᱱᱟ ᱠᱚ, ᱟᱨ ᱩᱱᱠᱩᱣᱟᱜ ᱩᱱᱟᱹᱜ ᱯᱟᱣᱟᱨ ᱢᱮᱱᱟᱜ ᱛᱟᱠᱚᱣᱟ, ᱥᱮᱱᱴᱨᱟᱞ ᱨᱮᱦᱚᱸ ᱟᱠᱚᱨᱮᱱ ᱜᱚᱨᱢᱮᱱᱴ, ᱯᱞᱟᱥ ᱥᱴᱮᱴ ᱨᱮᱦᱚᱸ ᱡᱩᱫᱤ ᱟᱠᱚᱨᱮᱱ ᱜᱚᱨᱢᱮᱱᱴ ᱠᱚ ᱦᱩᱭᱩᱜᱼᱟ, ᱛᱟᱦᱚᱞᱮ ᱠᱷᱟᱱ ᱱᱤᱭᱟᱹ ᱦᱩᱭᱩᱜᱼᱟ ᱥᱮ, ᱟᱠᱚ ᱡᱟᱦᱟᱸ ᱞᱮᱠᱟ ᱢᱚᱱᱮ ᱱᱟᱪᱟᱣ ᱠᱚ ᱢᱮᱱᱟ, ᱚᱱᱠᱟ ᱠᱚ ᱱᱟᱪᱟᱣ ᱫᱟᱲᱮᱭᱟᱵᱚᱱᱟ᱾ ᱚᱱᱟ ᱨᱮᱫᱚ ᱠᱳᱱᱳ ᱫᱩᱢᱚᱛ ᱵᱟᱹᱱᱩᱜᱼᱟ᱾ ᱪᱮᱫᱟᱜ ᱥᱮ ᱯᱟᱣᱟᱨ ᱟᱡ ᱛᱤᱨᱮ ᱛᱟᱦᱮᱱᱟ ᱥᱮ, ᱡᱟᱦᱟᱱᱟᱜ ᱪᱟᱦᱟᱣ ᱚᱱᱟ ᱜᱮ ᱠᱚᱨᱟᱣᱟ᱾ ᱪᱚᱞᱚ, ᱟᱹᱰᱤ ᱱᱟᱯᱟᱭ᱾ ᱟᱨ ᱱᱚᱣᱟ ᱵᱟᱲᱟᱭ ᱞᱟᱹᱜᱤᱫ ᱛᱮ ᱥᱮ ᱫᱤᱥᱚᱢ ᱦᱚᱲ ᱠᱚ ᱞᱟᱹᱭ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱟᱨ ᱟᱹᱵᱤᱱᱟᱜ ᱱᱟᱥᱮᱱᱟᱜ ᱩᱯᱨᱩᱢ ᱵᱤᱱ ᱞᱟᱹᱭᱟ? ᱡᱚᱦᱟᱨ, ᱟᱹᱞᱤᱧᱟᱜ ᱧᱩᱛᱩᱢ ᱫᱚ ᱦᱩᱭᱩᱜ ᱠᱟᱱᱟ ᱫᱚᱥᱨᱚᱛᱷ ᱵᱮᱥᱨᱟ᱾ ᱡᱚᱦᱟᱨ ᱜᱮ ᱢᱟ ᱥᱟᱱᱟᱢ ᱠᱚ᱾ ᱴᱷᱤᱠ ᱜᱮᱭᱟ ᱜᱚᱢᱠᱮ, ᱛᱚᱵᱮ ᱢᱟ ᱮᱱᱠᱷᱟᱱ᱾ ᱟᱨ ᱱᱩᱭ ᱫᱚ ᱦᱟᱯᱮ ᱧᱮᱞ ᱠᱟᱫᱟ ᱵᱚᱱᱟ, ᱡᱟᱦᱟᱸ ᱞᱮᱠᱟ ᱚᱞᱪᱤᱠᱤ ᱵᱤᱨᱳᱫᱷᱤ ᱢᱤᱫ ᱫᱷᱟᱣ ᱛᱟᱦᱮᱸ ᱞᱮᱱᱟ, ᱟᱨ ᱱᱩᱠᱤᱱ ᱟᱹᱰᱤ ᱚᱱᱠᱟᱱᱟᱜ ᱢᱤᱴᱤᱝ ᱠᱤᱱ ᱚᱰᱚᱠ ᱞᱮᱫ ᱛᱟᱦᱮᱸᱫ᱾ ᱱᱩᱠᱤᱱ ᱫᱚ ᱢᱤᱫ ᱡᱩᱵᱟ ᱥᱴᱩᱰᱮᱱᱴ ᱠᱟᱱᱟ ᱠᱤᱱ ᱦᱟᱸᱜ᱾ ᱟᱨ ᱚᱱᱟ ᱤᱫᱤ ᱠᱟᱛᱮ ᱜᱮ ᱱᱩᱠᱤᱱ ᱫᱚᱥᱨᱚᱛᱷ ᱵᱮᱥᱨᱟ ᱛᱟᱹᱠᱤᱱ ᱱᱚᱣᱟ ᱪᱮᱱᱮᱞ ᱨᱮ ᱟᱹᱜᱩ ᱦᱩᱭᱱᱟ᱾ ᱟᱨ ᱯᱷᱤᱨ ᱥᱮ ᱟᱨᱦᱚᱸ ᱵᱚᱱ ᱧᱟᱯᱟᱢᱚᱜᱼᱟ᱾